ᱭᱟᱢ ᱚᱠᱟᱭᱮᱱᱟ? ᱩᱰᱩᱠ ᱞᱮᱱ ᱢᱮᱥᱮ᱾ ᱪᱮᱫ ᱠᱚᱭ ᱪᱤᱠᱟᱹᱭᱟ? ᱩᱱᱤ ᱫᱚ ᱥᱚᱡᱽ ᱠᱮᱫᱮᱭᱟ ᱥᱮ ᱵᱟᱝᱟ ᱵᱟᱹᱵᱩ ᱫᱚ? ᱭᱟ ᱜᱚ, ᱟᱸᱡᱚᱢᱮᱜᱼᱟᱢ ᱥᱮ ᱵᱟᱝᱟ? ᱪᱮᱫ ᱮᱢ ᱦᱚᱦᱚᱭᱟ ᱜᱚ? ᱪᱮᱫ ᱤᱧ ᱦᱚᱦᱚᱭᱟ? ᱵᱟᱢ ᱴᱷᱤᱠᱟᱹ ᱫᱟᱲᱮᱭᱟᱜ ᱠᱟᱱᱟ? ᱵᱚᱥ ᱯᱟᱨᱚᱢᱮᱱ ᱜᱮ ᱫᱚ, ᱟᱫᱚ ᱵᱟᱹᱵᱩ ᱫᱚᱢ ᱥᱚᱡᱽ ᱠᱮᱫᱮᱭᱟ ᱥᱮ ᱵᱟᱝᱟ? ᱵᱟᱹᱵᱩ ᱢᱟ ᱢᱮᱱᱮᱫ ᱛᱮᱦᱮᱧ ᱥᱠᱩᱞ ᱪᱷᱩᱴᱤ ᱜᱮᱭᱟ᱾ ᱦᱮᱸ? ᱥᱠᱩᱞ ᱪᱷᱩᱴᱤ ᱜᱮᱭᱟ? ᱭᱟ, ᱪᱮᱫ ᱪᱷᱩᱴᱤ ᱛᱮᱦᱮᱧ ᱫᱚ? ᱭᱟ, ᱛᱮᱦᱮᱧ ᱢᱟ ᱥᱳᱢᱵᱟᱨ ᱠᱟᱱ ᱫᱚ᱾ ᱪᱮᱫ ᱪᱷᱩᱴᱤ? ᱵᱟᱹᱵᱩ ᱜᱮᱛᱚᱭ ᱢᱮᱱᱮᱫ ᱪᱷᱩᱴᱤ ᱜᱮᱭᱟ, ᱫᱤᱫᱤ ᱠᱚ ᱵᱟᱠᱚ ᱦᱤᱡᱩᱜ ᱠᱟᱱᱟ, ᱥᱟᱨ ᱠᱚ᱾ ᱵᱟᱠᱚ ᱦᱤᱡᱩᱜ ᱠᱟᱱᱟ? ᱦᱚᱦᱚᱭ ᱢᱮᱥᱮ ᱵᱟᱹᱵᱩ ᱚᱠᱟᱭᱮᱱᱟ? ᱵᱟᱹᱵᱩ! ᱮ ᱵᱟᱹᱵᱩ, ᱪᱷᱩᱴᱤ ᱞᱟᱹᱭ ᱜᱚᱫᱮᱭᱟ᱾ ᱥᱳᱢᱵᱟᱨ ᱞᱮᱠᱟᱱ ᱫᱤᱱ ᱨᱮ ᱪᱷᱩᱴᱤᱜᱼᱟ ᱥᱮ? ᱪᱷᱩᱴᱤ ᱫᱚ ᱵᱟᱭ ᱪᱷᱩᱴᱤᱜᱼᱟ᱾ ᱦᱮᱸ ᱫᱮ ᱵᱟ᱾ ᱭᱟ, ᱥᱠᱩᱞ ᱪᱮᱫᱟᱜ ᱵᱟᱢ ᱪᱟᱞᱟᱜ ᱠᱟᱱᱟ? ᱪᱷᱩᱴᱤ ᱜᱮᱭᱟ, ᱥᱟᱨ ᱛᱟᱠᱚ ᱠᱚ ᱞᱟᱹᱭ ᱠᱟᱜᱼᱟ᱾ ᱪᱷᱩᱴᱤ? ᱟᱨ ᱥᱟᱨ ᱫᱤᱫᱤ ᱛᱟᱠᱚ ᱦᱚᱸ ᱵᱟᱠᱚ ᱦᱤᱡᱩᱜ ᱠᱟᱱᱟ᱾ ᱭᱟ, ᱵᱟᱠᱚ ᱦᱤᱡᱩᱜ ᱠᱟᱱᱟ ᱪᱮᱫᱟᱜ? ᱭᱟ, ᱛᱮᱦᱮᱧ ᱢᱟ ᱥᱳᱢᱵᱟᱨ ᱠᱟᱱ ᱫᱚ᱾ ᱵᱟᱠᱚ ᱦᱤᱡᱩᱜ ᱠᱟᱱᱟ, ᱚᱱᱟᱜᱮ ᱤᱧ ᱫᱚ ᱵᱟᱹᱧ ᱵᱟᱲᱟᱭᱟ᱾ ᱵᱟᱠᱚ ᱦᱤᱡᱩᱜ ᱠᱟᱱᱟ, ᱟᱠᱚ ᱛᱮᱜᱮ ᱞᱟᱹᱭ ᱠᱟᱜᱼᱟ ᱠᱚ ᱪᱷᱩᱴᱤ ᱜᱮᱭᱟ᱾ ᱪᱷᱩᱴᱤ ᱜᱮᱭᱟ? ᱪᱮᱫ ᱪᱷᱩᱴᱤ? ᱵᱟᱠᱚ ᱞᱟᱹᱭ ᱠᱟᱜ ᱞᱮᱭᱟ ᱪᱮᱫ ᱠᱷᱟᱹᱛᱤᱨ ᱪᱷᱩᱴᱤ ᱢᱮᱱᱛᱮ᱾ ᱵᱟᱠᱚ ᱞᱟᱹᱭ ᱠᱟᱜ ᱢᱮᱭᱟ? ᱩᱦᱩᱸ᱾ ᱚ, ᱪᱮᱫ ᱪᱷᱩᱴᱤ ᱠᱚ ᱮᱢᱟᱜ ᱯᱮᱭᱟ ᱭᱟ? ᱩᱱᱫᱤᱱ ᱢᱟᱛᱚ ᱵᱟᱠᱚ ᱮᱢ ᱵᱟᱲᱟ ᱟᱠᱚ ᱛᱟᱦᱮᱸᱫ᱾ ᱴᱷᱤᱠ ᱜᱮᱭᱟ, ᱟᱫᱚ ᱪᱟᱞᱟᱜ ᱢᱮ, ᱡᱟᱹᱯᱤᱫ ᱡᱚᱝᱟᱜ ᱢᱮ ᱫᱚ, ᱪᱷᱩᱴᱤ ᱜᱮ ᱠᱷᱟᱱ᱾ ᱪᱮᱫ ᱪᱷᱩᱴᱤ ᱠᱚᱪᱚ ᱠᱚ ᱮᱢᱟ ᱯᱮ ᱟᱯᱮ ᱢᱟ᱾ ᱮ ᱜᱚ, ᱫᱩᱥᱮ ᱫᱩᱥᱮ ᱫᱟᱜ ᱢᱟᱹᱰᱤ ᱞᱩᱭ ᱢᱮ, ᱤᱧ ᱵᱟᱹᱫᱽ ᱥᱮᱱ ᱪᱟᱞᱟᱜ ᱤᱧ, ᱫᱟᱜ ᱠᱚᱧ ᱧᱮᱞ ᱟᱹᱜᱩᱭᱟ, ᱢᱮᱱᱟᱜᱼᱟ ᱥᱮ ᱵᱟᱝ᱾ ᱫᱩ, ᱟᱢ ᱞᱩᱭ ᱢᱮ, ᱤᱧ ᱟᱹᱨᱩᱵ ᱦᱤᱡᱩᱜ ᱠᱟᱹᱱᱟᱹᱧ᱾ ᱦᱳᱭ, ᱴᱷᱤᱠ ᱜᱮᱭᱟ, ᱛᱚᱵᱮ ᱟᱹᱨᱩᱵ ᱦᱤᱡᱩᱜ ᱢᱮ᱾ ᱮᱭ, ᱦᱮᱞᱳ, ᱪᱮᱫ ᱞᱮᱠᱟ? ᱦᱮᱸ, ᱜᱚᱜᱚᱭ᱾ ᱦᱚᱸ᱾ ᱭᱟ, ᱟᱢ ᱫᱚ ᱚᱠᱟᱛᱮᱢ ᱪᱟᱞᱟᱜ ᱠᱟᱱᱟ ᱟᱹᱨᱥᱤ ᱥᱟᱵ ᱠᱟᱛᱮ? ᱮ ᱵᱟ, ᱢᱩᱸᱰᱨᱟᱹ ᱦᱤᱡᱩᱜ ᱞᱟᱹᱜᱤᱫ᱾ ᱢᱩᱸᱰᱨᱟᱹ ᱦᱤᱡᱩᱜ ᱞᱟᱹᱜᱤᱫ? ᱦᱳᱭ, ᱢᱩᱸᱰᱨᱟᱹ ᱧᱮᱞ ᱱᱚᱜᱼᱚ ᱠᱚ ᱠᱟᱹᱡ ᱤᱧ ᱦᱚᱭᱚ ᱧᱚᱜ ᱦᱚᱪᱚ ᱠᱚᱣᱟ ᱠᱚᱲᱟ ᱠᱚ᱾ ᱦᱳᱭ, ᱭᱟ, ᱠᱚᱲᱟ ᱠᱚ ᱱᱟᱱᱟᱢ ᱠᱷᱟᱹᱞᱤ ᱚᱱᱠᱟᱱᱟᱜ ᱫᱟᱹᱲᱦᱤ ᱦᱚᱭᱚ ᱪᱟᱞᱟᱣ ᱜᱚᱫᱚᱜ ᱠᱟᱱᱟ ᱟᱹᱨᱥᱤ ᱥᱟᱵ ᱠᱟᱛᱮ᱾ ᱟᱢ ᱞᱟᱡᱟᱣ ᱵᱟᱢ ᱵᱩᱡᱷᱟᱹᱣᱮᱫᱼᱟ? ᱮ ᱵᱟ, ᱪᱮᱫ ᱮᱢ ᱞᱟᱡᱟᱜᱼᱟ ᱫᱟᱹᱲᱦᱤ ᱦᱚᱭᱚ ᱨᱮᱫᱚ? ᱚᱱᱟᱛᱮ ᱵᱟᱹᱧ ᱞᱟᱡᱟᱜ ᱠᱟᱱᱟ ᱤᱧ ᱫᱚ᱾ ᱚᱱᱟᱛᱮ ᱵᱟᱹᱧ ᱞᱟᱡᱟᱜ ᱠᱟᱱᱟ᱾ ᱭᱟ, ᱟᱫᱚ ᱥᱠᱩᱞ ᱫᱚ? ᱮ ᱵᱟ, ᱥᱠᱩᱞ ᱫᱚ ᱪᱷᱩᱴᱤ ᱜᱮᱫᱚ᱾ ᱪᱷᱩᱴᱤ ᱜᱮᱭᱟ? ᱦᱳᱭ᱾ ᱪᱮᱫ ᱪᱷᱩᱴᱤᱭᱟ ᱫᱤᱱ ᱦᱤᱞᱳᱜ ᱫᱚ? ᱮ ᱵᱟ, ᱫᱤᱱ ᱦᱤᱞᱳᱜ ᱫᱚ ᱪᱮᱫ ᱪᱷᱩᱴᱤ? ᱮ ᱵᱟ, ᱦᱟᱱᱮ ᱪᱷᱩᱴᱤ ᱠᱚᱨᱮ ᱫᱚ ᱤᱧ ᱫᱚ ᱵᱟᱹᱧ ᱪᱟᱞᱟᱜ ᱠᱟᱱᱟ᱾ ᱚᱱᱟ ᱪᱷᱚᱵᱤ ᱟᱞᱚᱢ ᱫᱮᱠᱷᱟᱣ ᱵᱟᱲᱟᱭᱟ᱾ ᱫᱤᱱ ᱜᱮ ᱦᱟᱱᱟ ᱪᱷᱩᱴᱤ, ᱱᱟᱣᱟ ᱪᱷᱩᱴᱤ᱾ ᱭᱟ, ᱪᱮᱫ ᱪᱷᱩᱴᱤᱢ ᱞᱟᱹᱭᱮᱜᱼᱟ? ᱮ ᱵᱟ, ᱵᱟᱹᱧ ᱵᱟᱲᱟᱭᱟ ᱯᱟᱨᱟ, ᱮᱠᱮ ᱥᱠᱩᱞ ᱫᱚ ᱪᱷᱩᱴᱤ ᱜᱮᱭᱟ᱾ ᱪᱷᱩᱴᱤ ᱜᱮᱭᱟ? ᱦᱟᱱᱮ ᱦᱤᱞᱳᱜ, ᱢᱟᱦᱫᱮᱨ ᱦᱤᱞᱳᱜ ᱯᱟᱨᱟ ᱟᱨᱚᱢ ᱪᱷᱩᱴᱤ ᱞᱮᱜᱼᱟ ᱭᱟ᱾ ᱮ ᱵᱟ, ᱢᱟᱦᱫᱮᱨ ᱦᱤᱞᱳᱜ ᱠᱷᱚᱱ ᱜᱮ ᱪᱷᱩᱴᱤ ᱯᱟᱨᱟ᱾ ᱢᱟᱦᱫᱮᱨ ᱦᱤᱞᱳᱜ ᱠᱷᱚᱱ ᱜᱮ ᱪᱷᱩᱴᱤ? ᱦᱳᱭ᱾ ᱢᱟᱱᱮ ᱦᱚᱞᱟ ᱦᱚᱸ ᱵᱟᱢ ᱪᱟᱞᱟᱣ ᱠᱟᱱᱟ? ᱟᱫᱚ ᱦᱚᱞᱟ ᱫᱚ ᱚᱠᱟᱛᱮᱢ ᱪᱟᱞᱟᱣ? ᱦᱮᱸ? ᱦᱚᱞᱟ ᱥᱠᱩᱞ, ᱚᱲᱟᱜ ᱨᱮ ᱵᱟᱹᱱᱩᱜ ᱢᱮ ᱫᱚ ᱚᱠᱟᱛᱮᱢ ᱪᱟᱞᱟᱣ ᱮᱱᱟ? ᱮ ᱵᱟ, ᱚᱠᱟᱛᱮ, ᱦᱟᱱᱮ ᱵᱚᱞ ᱠᱷᱮᱞ ᱤᱧ ᱪᱟᱞᱟᱣ ᱞᱮᱱᱟ᱾ ᱵᱚᱞ ᱠᱷᱮᱞ ᱮᱢ ᱪᱟᱞᱟᱣ ᱞᱮᱱᱟ? ᱦᱳᱭ᱾ ᱦᱮᱸ᱾ ᱭᱟ ᱢᱟ, ᱟᱢ ᱥᱟᱞᱟ ᱞᱟᱡᱟᱣ ᱮᱢ ᱵᱩᱡᱷᱟᱹᱣᱮᱫᱼᱟ ᱥᱮ ᱵᱟᱝ ᱦᱮ? ᱭᱟ, ᱭᱩᱯᱤ ᱥᱠᱩᱞ ᱮᱢ ᱯᱟᱥ ᱫᱟᱲᱮᱭᱟᱜᱼᱟ ᱥᱮ ᱵᱟᱝ, ᱤᱧ ᱰᱟᱣᱩᱴᱚᱜ ᱠᱟᱱᱟ ᱵᱟᱲᱟᱭ᱾ ᱫᱤᱱ ᱦᱤᱞᱳᱜ ᱜᱮ ᱡᱩᱫᱤ ᱱᱚᱝᱠᱟᱢ ᱤᱭᱟᱹᱭᱟᱢ, ᱪᱷᱩᱴᱤᱭᱟᱢ, ᱟᱫᱚ ᱭᱩᱯᱤ ᱥᱠᱩᱞ ᱫᱚ ᱛᱤᱥ ᱦᱚᱸᱢ ᱯᱟᱥᱟ? ᱟᱢ ᱫᱚ ᱡᱤᱵᱚᱱ ᱨᱮ ᱵᱟᱢ ᱯᱟᱥᱟ᱾ ᱭᱟ, ᱟᱢ ᱵᱟᱵᱟ, ᱤᱧ ᱧᱮᱞᱤᱧ ᱢᱮ ᱦᱳᱭ᱾ ᱦᱟᱲᱟᱢ ᱦᱚᱲ, ᱥᱮᱫᱟᱭ ᱨᱤᱱᱤᱡ ᱠᱟᱹᱱᱟᱹᱧ᱾ ᱭᱟ, ᱡᱟᱦᱟᱸ ᱜᱤᱧ ᱚᱞ ᱯᱟᱲᱦᱟᱣ ᱠᱟᱜᱼᱟ, ᱭᱟ, ᱤᱧ ᱤᱱᱟᱹᱜ ᱨᱮᱦᱚᱸ ᱚᱞ ᱥᱮᱴᱮᱨ ᱢᱮ᱾ ᱮ ᱵᱟᱭ, ᱤᱱᱟᱹᱜ ᱠᱷᱚᱱᱟᱜ ᱟᱨᱦᱚᱸ ᱰᱷᱮᱨᱚᱜ ᱜᱮ ᱚᱞ ᱥᱟᱱᱟᱧ ᱠᱟᱱ ᱫᱚ᱾ ᱟᱨᱦᱚᱸ ᱰᱷᱮᱨ ᱜᱮ ᱚᱞ ᱥᱟᱱᱟᱭᱮᱫ ᱢᱮᱭᱟ? ᱟᱫᱚ ᱭᱟ, ᱤᱱᱟᱹᱜ ᱢᱟᱲᱟᱝ ᱥᱮᱴᱮᱨ ᱞᱮᱱ ᱛᱮ ᱵᱟᱢ ᱧᱟᱢ᱾ ᱭᱩᱯᱤ ᱥᱠᱩᱞ ᱫᱚ ᱟᱹᱣᱨᱤᱢ ᱯᱟᱥᱟ, ᱢᱟᱱᱮ ᱫᱟᱹᱲᱦᱤᱭᱟᱹ ᱦᱚᱭᱚᱢ ᱩᱰᱩᱠ ᱮᱱᱟ ᱟᱹᱨᱥᱤ ᱥᱟᱵ ᱠᱟᱛᱮ᱾ ᱮ ᱵᱟ, ᱯᱮ ᱫᱤᱱ, ᱯᱮ ᱫᱤᱱ ᱥᱠᱩᱞᱤᱧ ᱪᱟᱞᱟᱣᱮᱱᱟ, ᱪᱷᱩᱴᱤ ᱜᱮ, ᱯᱤᱸᱰᱟᱹ ᱨᱤᱧ ᱫᱩᱲᱩᱵ ᱵᱟᱲᱟᱭᱮᱱ ᱛᱮ ᱨᱩᱣᱟᱹᱲ ᱦᱮᱡ ᱮᱱᱟ, ᱟᱹᱲᱤᱥ ᱛᱮ ᱟᱫᱚ ᱵᱟᱹᱧ ᱪᱟᱞᱟᱜ ᱠᱟᱱᱟ᱾ ᱟᱫᱚ ᱪᱮᱫ ᱨᱮᱱᱟᱜ ᱠᱚ ᱪᱷᱩᱴᱤ ᱟᱠᱟᱫ ᱯᱮ ᱦᱮ? ᱮ ᱵᱟ, ᱚᱱᱟ ᱜᱮᱛᱚ ᱢᱟᱥᱴᱩᱨ ᱜᱮ ᱵᱟᱠᱚ ᱦᱤᱡᱩᱜ ᱠᱟᱱ᱾ ᱪᱤᱠᱟᱹᱢ ᱵᱟᱲᱟᱭ ᱠᱮᱜᱼᱟ ᱪᱮᱫ ᱨᱮᱱᱟᱜ ᱠᱚ ᱪᱷᱩᱴᱤ ᱟᱠᱟᱫ ᱞᱮ? ᱟᱢ ᱡᱚᱱᱢᱚ ᱟᱛᱮᱫ ᱤᱧ ᱢᱟᱱᱮ ᱵᱚᱝᱥᱚ ᱜᱤᱧ ᱵᱩᱲᱟᱹᱣ ᱠᱮᱜᱼᱟ ᱵᱟᱲᱟᱭ᱾ ᱮ ᱵᱟ, ᱦᱳᱭ, ᱡᱟᱦᱟᱱᱟᱜ ᱜᱮ ᱵᱩᱲᱟᱹᱣ ᱢᱮ, ᱤᱧ ᱫᱚ ᱱᱤᱥᱣᱟᱹ ᱠᱚ ᱦᱩᱭᱩᱜ ᱞᱟᱹᱜᱤᱫ ᱪᱟᱞᱟᱜ ᱤᱧ ᱦᱟᱸᱰᱮ, ᱠᱚᱲᱟ ᱠᱚ ᱱᱟᱜ ᱵᱟᱝᱠᱷᱟᱱ ᱠᱚ ᱪᱟᱞᱟᱣ ᱪᱟᱵᱟᱜᱼᱟ᱾ ᱟᱯᱮ ᱥᱮᱱᱟᱜ ᱥᱠᱩᱞᱤᱧ ᱪᱟᱞᱟᱜ ᱠᱟᱱ, ᱠᱩᱞᱤ ᱟᱹᱜᱩᱭᱮᱫ ᱠᱚᱫᱚ ᱥᱟᱹᱨᱤ ᱥᱮ ᱠᱷᱟᱹᱞᱤᱢ ᱞᱟᱹᱭᱮᱫᱼᱟ ᱟᱢ? ᱮ ᱵᱟ᱾ ᱫᱤᱱ ᱜᱮ ᱪᱮᱫ ᱪᱷᱩᱴᱤ ᱛᱟᱯᱮ? ᱮ ᱵᱟ, ᱚᱱᱟ ᱜᱮᱛᱚ ᱤᱧ ᱵᱟᱹᱧ ᱵᱟᱲᱟᱭ ᱫᱟᱲᱮᱭᱟᱜ ᱠᱟᱱᱟ, ᱪᱮᱫᱟᱜ ᱢᱟᱥᱴᱩᱨ ᱵᱟᱠᱚ ᱦᱤᱡᱩᱜ ᱠᱟᱱᱟ? ᱢᱟᱥᱴᱩᱨ ᱜᱮ ᱵᱟᱠᱚ ᱦᱤᱡᱩᱜ ᱠᱟᱱᱟ? ᱢᱟᱥᱴᱩᱨ ᱜᱮ ᱵᱟᱠᱚ ᱦᱤᱡᱩᱜ ᱠᱟᱱ ᱛᱮ ᱥᱠᱩᱞ ᱫᱚ ᱪᱷᱩᱴᱤ ᱟᱠᱟᱱᱟ᱾ ᱚᱱᱟ ᱫᱚ ᱵᱟᱢ ᱵᱟᱲᱟᱭᱟ? ᱚᱱᱟ ᱫᱚ ᱵᱟᱹᱧ ᱵᱟᱲᱟᱭᱟ ᱪᱮᱫ ᱠᱷᱟᱹᱛᱤᱨ ᱪᱷᱩᱴᱤ ᱟᱠᱟᱱᱟ᱾ ᱟᱫᱚ ᱵᱟᱠᱚ ᱞᱟᱹᱭ ᱠᱟᱜ ᱯᱮᱭᱟ? ᱮ ᱵᱟ, ᱭᱟ, ᱢᱟᱥᱴᱩᱨ ᱠᱚ ᱦᱤᱡᱩᱜ ᱨᱮᱫᱚ ᱠᱚ ᱞᱟᱹᱭᱟᱢᱟ ᱪᱮᱫ ᱠᱷᱟᱹᱛᱤᱨ ᱪᱷᱩᱴᱤ ᱫᱚ᱾ ᱴᱟᱴᱠᱟ ᱜᱮᱠᱚ ᱵᱚᱱᱫ ᱮᱱᱟ? ᱴᱟᱴᱠᱟ ᱜᱮᱠᱚ ᱵᱚᱱᱫ ᱮᱱᱟ ᱟᱨ ᱦᱮᱡ ᱜᱮ ᱵᱟᱠᱚ ᱦᱤᱡᱩᱜ ᱠᱟᱱ᱾ ᱚᱱᱟᱛᱮ ᱤᱧ ᱫᱚ ᱟᱹᱲᱤᱥ ᱛᱮ ᱪᱟᱞᱟᱣ ᱜᱮ ᱵᱟᱹᱧ ᱪᱟᱞᱟᱜ ᱠᱟᱱᱟ᱾ ᱢᱟᱥᱴᱩᱨ ᱵᱟᱠᱚ ᱦᱤᱡᱩᱜᱼᱟ, ᱠᱷᱟᱹᱞᱤ ᱪᱟᱞᱟᱣ ᱠᱚᱜ ᱛᱮ ᱚᱸᱰᱮ ᱫᱩᱲᱩᱵ ᱵᱟᱲᱟᱜ ᱛᱮ ᱦᱤᱡᱩᱜ ᱢᱮ᱾ ᱟᱪᱪᱷᱟ, ᱴᱷᱤᱠ ᱜᱮᱭᱟ, ᱟᱢ ᱥᱟᱹᱨᱤᱢ ᱞᱟᱹᱭᱮᱜᱼᱟ ᱥᱮ ᱠᱷᱟᱹᱞᱤᱢ ᱞᱟᱹᱭᱮᱜᱼᱟ, ᱤᱧ ᱠᱩᱞᱤ ᱵᱟᱲᱟ ᱞᱮᱠᱚ, ᱵᱟᱠᱷᱟᱱ ᱟᱹᱰᱤ ᱵᱟᱝ ᱴᱷᱤᱠ ᱞᱟᱝ ᱠᱷᱟᱹᱯᱟᱹᱨᱤᱭᱟᱹᱜ ᱠᱟᱱᱟ᱾ ᱦᱳᱭ, ᱠᱷᱟᱹᱯᱟᱹᱨᱤ ᱠᱷᱟᱱ ᱞᱟᱝ ᱠᱷᱟᱹᱯᱟᱹᱨᱤ, ᱪᱷᱩᱴᱤ ᱜᱮᱭᱟ, ᱵᱟᱞᱟᱝ ᱠᱷᱟᱹᱯᱟᱹᱨᱤ, ᱤᱧ ᱱᱤᱥᱣᱟᱹ ᱦᱚᱭᱚᱧ ᱪᱟᱞᱟᱣ ᱞᱮᱱ ᱜᱮ᱾ ᱤᱭᱟ, ᱱᱩᱭ ᱢᱟ ᱦᱟᱱᱮ ᱵᱷᱟᱹᱞᱤᱭᱟᱹᱯᱟᱫᱟ ᱥᱠᱩᱞ ᱨᱤᱱᱤᱡ ᱢᱚᱦᱮᱱᱫᱨᱚ ᱢᱟᱥᱴᱩᱨ ᱠᱟᱱᱟᱭ ᱥᱮ? ᱭᱟ, ᱱᱚᱣᱟ ᱛᱟᱞᱟ ᱰᱟᱹᱦᱤ ᱨᱮᱫᱚ ᱪᱮᱫ ᱮ ᱪᱤᱠᱟᱹᱭᱮᱫᱼᱟ? ᱦᱟᱯᱮ ᱥᱮᱧ ᱪᱟᱞᱟᱣ ᱞᱮᱱ ᱜᱮ᱾ ᱟᱪᱪᱷᱟ ᱵᱟᱹᱵᱩ, ᱟᱢ ᱜᱮ ᱚᱱᱟ ᱵᱷᱟᱹᱞᱤᱭᱟᱹᱯᱟᱫᱟ ᱥᱠᱩᱞ ᱨᱤᱱᱤᱡ ᱢᱚᱦᱮᱱᱫᱨᱚ ᱢᱟᱥᱴᱩᱨ ᱠᱟᱱᱟᱢ ᱥᱮ? ᱦᱳᱭ, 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 ᱤᱧ ᱜᱮ, ᱤᱧ ᱜᱮ᱾ ᱟᱫᱚ ᱡᱩᱫᱤ ᱢᱟᱥᱴᱩᱨ ᱠᱟᱱᱟᱢ, ᱮᱱᱠᱷᱟᱱ ᱛᱮᱦᱮᱧ ᱢᱟ ᱥᱳᱢᱵᱟᱨ ᱠᱟᱱᱟ, ᱟᱫᱚ ᱥᱠᱩᱞ ᱵᱟᱝ ᱪᱟᱞᱟᱣ ᱠᱟᱛᱮ ᱱᱚᱛᱮ ᱯᱚᱲᱤᱭᱟ ᱨᱮᱫᱚ ᱪᱮᱫ ᱮᱢ ᱪᱤᱠᱟᱹᱭᱟ? ᱵᱟᱹᱵᱤᱱ ᱵᱟᱰᱟᱭ ᱜᱚᱫ ᱠᱟᱜᱼᱟ, ᱟᱹᱰᱤ ᱜᱟᱱ ᱮᱴᱠᱮᱴᱚᱬᱮ ᱱᱚᱣᱟ ᱛᱟᱞᱟᱨᱮ ᱦᱩᱭ ᱟᱠᱟᱱᱟ᱾ ᱮᱴᱠᱮᱴᱚᱬᱮ? ᱦᱳᱭ᱾ ᱮ ᱢᱟᱥᱴᱩᱨ ᱵᱟᱹᱵᱩ, ᱪᱮᱫ ᱮᱴᱠᱮᱴᱚᱬᱮ ᱚᱱᱠᱟ ᱫᱚ? ᱦᱟᱯᱮᱧ ᱞᱟᱹᱭ ᱟᱹᱵᱤᱱ ᱠᱟᱱᱟ, ᱠᱟᱹᱴᱤᱡ ᱛᱟᱦᱞᱮ ᱱᱚᱣᱟ ᱪᱟᱛᱚᱢ᱾ ᱢᱟᱱᱮ ᱠᱟᱛᱷᱟ ᱱᱚᱝᱠᱟ ᱠᱟᱱᱟ, ᱵᱩᱡᱷᱟᱹᱣ ᱥᱮ, ᱟᱹᱞᱤᱧ ᱫᱚ ᱱᱤᱛᱚᱜ ᱫᱚ ᱰᱟᱹᱝᱨᱤ ᱜᱩᱯᱤ ᱞᱤᱧ ᱦᱮᱡ ᱟᱠᱟᱱᱟ᱾ ᱦᱳᱭ, ᱚᱱᱟᱜᱤᱧ ᱞᱟᱹᱭᱮᱫ, ᱦᱳᱭ᱾ ᱟᱹᱵᱤᱱ ᱢᱟ ᱢᱟᱱᱮ ᱜᱤᱫᱽᱨᱟᱹ ᱜᱩᱯᱤ ᱦᱚᱲ, ᱰᱟᱹᱝᱨᱤ ᱪᱮᱫᱟᱜ ᱵᱤᱱ ᱜᱩᱯᱤᱭᱮᱫ ᱠᱚᱣᱟ? ᱦᱳᱭ, ᱟᱹᱞᱤᱧ ᱫᱚ ᱪᱮᱫ ᱞᱤᱧ ᱞᱟᱹᱭᱟ, ᱞᱟᱹᱭ ᱜᱟᱱᱚᱜᱚᱜᱼᱟ, ᱟᱹᱞᱤᱧ ᱫᱚ ᱦᱟᱸᱜ 5 ᱥᱮᱨᱢᱟ ᱜᱟᱱ ᱦᱩᱭᱱᱟ ᱵᱷᱟᱹᱞᱤᱭᱟᱹᱯᱟᱫᱟ ᱥᱠᱩᱞ ᱨᱮ ᱢᱟᱥᱴᱟᱨ ᱠᱟᱛᱮ ᱢᱮᱱᱟᱜ ᱞᱤᱧᱟ᱾ 5 ᱥᱮᱨᱢᱟ ᱜᱟᱱ᱾ ᱦᱮᱸ᱾ ᱪᱤᱱᱦᱟᱹᱣ ᱠᱟᱜ ᱞᱤᱧ ᱜᱮᱭᱟ ᱵᱤᱱ᱾ ᱦᱳᱭ, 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 ᱚᱱᱟ ᱛᱮᱜᱮ ᱱᱟᱦᱟᱜ ᱞᱤᱧ ᱠᱩᱞᱤᱭᱮᱫ ᱵᱤᱱᱟ᱾ ᱟᱨ ᱱᱤᱛᱚᱜ ᱫᱚ ᱰᱟᱹᱝᱨᱤ ᱜᱩᱯᱤ ᱞᱤᱧ ᱦᱮᱡ ᱟᱠᱟᱱᱟ, ᱟᱹᱞᱤᱧ ᱫᱚ ᱥᱠᱩᱞ ᱠᱷᱚᱡ ᱫᱚ ᱪᱷᱩᱴᱤ ᱞᱤᱧ ᱦᱟᱛᱟᱣ ᱠᱟᱜᱼᱟ᱾ ᱥᱠᱩᱞ ᱠᱷᱚᱱ ᱪᱷᱩᱴᱤ ᱵᱤᱱ ᱦᱟᱛᱟᱣ ᱟᱠᱟᱫᱼᱟ? ᱟᱹᱵᱤᱱ ᱢᱟ ᱥᱠᱩᱞ ᱨᱮ ᱰᱤᱭᱩᱴᱤ ᱞᱟᱹᱜᱤᱫ ᱜᱮ, ᱢᱟᱱᱮ, ᱟᱹᱵᱤᱱ ᱢᱟᱠᱚ ᱞᱟᱹᱭ ᱠᱟᱜ ᱵᱤᱱᱟ, ᱟᱹᱵᱤᱱ ᱫᱚ ᱪᱷᱩᱴᱤ ᱫᱚ ᱪᱮᱫᱟᱜ ᱵᱤᱱ ᱦᱟᱛᱟᱣ ᱠᱮᱫᱼᱟ ᱰᱟᱹᱝᱨᱤ ᱜᱩᱯᱤ ᱞᱟᱹᱜᱤᱫ? ᱠᱷᱟᱹᱞᱤ ᱟᱹᱞᱤᱧ ᱥᱩᱢᱩᱝ ᱫᱚ ᱵᱟᱝ᱾ ᱟᱫᱚ? ᱠᱷᱟᱹᱞᱤ ᱟᱹᱞᱤᱧ ᱥᱩᱢᱩᱝ ᱫᱚ ᱵᱟᱝᱟ, ᱧᱮᱞ ᱵᱤᱱ, ᱢᱟᱱᱮ, ᱟᱵᱚ ᱡᱮ ᱱᱚᱜᱼᱚᱭ ᱡᱮ ᱥᱴᱮᱴ ᱛᱟᱵᱚᱱ, ᱴᱷᱤᱠᱟᱹ ᱫᱟᱲᱮᱭᱟᱜ ᱠᱟᱱᱟ ᱵᱤᱱ? ᱱᱚᱣᱟ ᱫᱚ ᱦᱟᱸᱜ ᱟᱵᱚ ᱩᱲᱤᱥᱥᱟ ᱥᱴᱮᱴ᱾ ᱦᱮᱸ, ᱦᱮᱸ᱾ ᱩᱲᱤᱥᱥᱟ ᱥᱴᱮᱴ ᱨᱮ 50,000 ᱜᱟᱱ ᱥᱠᱩᱞ ᱨᱮᱱ 1,50,000 ᱜᱟᱱ ᱢᱟᱥᱴᱩᱨ ᱥᱠᱩᱞ ᱠᱷᱚᱡ ᱪᱷᱩᱴᱤ ᱠᱚ ᱦᱟᱛᱟᱣ ᱠᱟᱜᱼᱟ ᱥᱴᱨᱟᱭᱤᱠ ᱠᱷᱟᱹᱛᱤᱨ᱾ ᱟᱫᱚ ᱥᱚᱨᱠᱟᱨ ᱩᱱ ᱦᱚᱲ ᱢᱤᱫ ᱫᱷᱟᱣ ᱨᱮ ᱪᱷᱩᱴᱤ ᱮᱢᱟᱫ ᱯᱮᱭᱟᱭ? ᱢᱟᱱᱮ, ᱱᱚᱣᱟ ᱫᱚ ᱪᱷᱩᱴᱤ ᱫᱚ ᱥᱚᱨᱠᱟᱨ ᱫᱚ ᱵᱟᱭ ᱮᱢ ᱠᱟᱜᱼᱟ᱾ ᱟᱫᱚ? ᱟᱞᱮ ᱛᱮ, ᱱᱚᱣᱟ ᱫᱚ ᱨᱟᱹᱜᱤ ᱛᱮ, ᱨᱟᱹᱜᱤ ᱛᱮᱞᱮ ᱥᱴᱨᱟᱭᱤᱠ ᱠᱟᱜᱼᱟ᱾ ᱢᱮᱱᱫᱚ ᱟᱵᱚ ᱡᱚᱠᱷᱚᱱ ᱟᱯᱮ ᱠᱚ ᱦᱟᱲᱟᱢ ᱦᱚᱲ ᱠᱚ, ᱵᱩᱰᱷᱤ ᱠᱚ ᱡᱚᱠᱷᱚᱱ ᱵᱷᱚᱛᱟ ᱵᱟᱯᱮ ᱧᱟᱢᱮᱜᱼᱟ, ᱨᱟᱹᱜᱤ ᱯᱮ ᱵᱩᱡᱷᱟᱹᱣᱮᱜᱼᱟ ᱥᱮ? ᱦᱳᱭ, ᱨᱟᱹᱜᱤ ᱫᱚᱞᱮ ᱵᱩᱡᱷᱟᱹᱣ ᱜᱮᱭᱟ᱾ 3 ᱪᱟᱸᱫᱚ ᱜᱟᱱ ᱵᱷᱚᱛᱟ ᱯᱮ ᱧᱟᱢ ᱠᱮᱜᱼᱟ, ᱟᱨ 2 ᱪᱟᱸᱫᱚ ᱫᱚ ᱵᱟᱯᱮ ᱧᱟᱢ ᱞᱮᱜᱼᱟ᱾ ᱪᱮᱫ ᱯᱮ ᱪᱤᱠᱟᱹᱭᱟ? ᱟᱪᱪᱷᱟ᱾ ᱨᱟᱹᱜᱤᱜ ᱟᱯᱮ? ᱛᱚ, ᱚᱱᱟ ᱢᱟ ᱠᱟᱛᱷᱟ ᱫᱚ ᱡᱟᱦᱟᱸ ᱠᱟᱱ ᱜᱮ᱾ ᱟᱹᱵᱤᱱ ᱵᱤᱱ ᱞᱟᱹᱭᱮᱜᱼᱟ ᱩᱲᱤᱥᱥᱟ ᱡᱟᱠᱟᱛ ᱨᱮᱱ ᱡᱷᱚᱛᱚ ᱢᱟᱥᱴᱟᱨ ᱡᱩᱫᱤ ᱪᱷᱩᱴᱤ ᱯᱮ ᱦᱟᱛᱟᱣ ᱠᱟᱜᱼᱟ, ᱮᱱᱠᱷᱟᱱ ᱚᱱᱮ ᱡᱮ 50,000 ᱥᱠᱩᱞ ᱨᱮ ᱱᱤᱦᱟᱹᱛᱤ ᱟᱹᱰᱤ ᱜᱟᱱ ᱜᱤᱫᱽᱨᱟᱹ ᱠᱚ ᱯᱟᱲᱦᱟᱜ ᱠᱟᱱᱟ᱾ ᱟᱹᱰᱤ ᱜᱟᱱ, ᱟᱹᱰᱤ ᱜᱟᱱ᱾ ᱟᱪᱪᱷᱟ, ᱩᱱᱠᱩ ᱜᱤᱫᱽᱨᱟᱹ ᱢᱟᱠᱚ ᱢᱩᱨᱩᱠ ᱪᱟᱵᱟᱜ ᱫᱚ᱾ ᱮ ᱵᱟᱯ ᱨᱮ, ᱚᱱᱟ ᱢᱟ ᱴᱷᱤᱠ ᱠᱟᱛᱷᱟ ᱜᱮ᱾ ᱡᱩᱫᱤ ᱜᱤᱫᱽᱨᱟᱹ ᱢᱩᱨᱩᱠ ᱠᱟᱛᱷᱟ ᱟᱹᱵᱤᱱ ᱵᱤᱱ ᱩᱭᱦᱟᱹᱨ ᱫᱟᱲᱮᱭᱟᱜ ᱠᱟᱱᱟ, ᱡᱩᱫᱤ ᱱᱚᱝᱠᱟ ᱜᱮ ᱟᱹᱵᱤᱱ ᱞᱮᱠᱟ ᱜᱮ ᱡᱩᱫᱤ ᱥᱚᱨᱠᱟᱨ ᱦᱚᱸᱭ ᱩᱭᱦᱟᱹᱨ ᱛᱤᱭᱳᱜ ᱠᱮᱭᱟᱭ, ᱟᱞᱮ ᱪᱷᱩᱴᱤ ᱞᱮ ᱦᱟᱛᱟᱣ ᱠᱷᱟᱱ ᱜᱤᱫᱽᱨᱟᱹ ᱠᱚ ᱢᱩᱨᱩᱠᱚᱜᱼᱟ, ᱵᱟᱵᱚᱱ ᱢᱩᱨᱩᱠ ᱠᱚᱣᱟ, ᱛᱚᱵᱮ ᱫᱚ ᱟᱞᱮ ᱪᱮᱫ ᱠᱷᱟᱹᱛᱤᱨ ᱟᱞᱮ ᱫᱚᱨᱢᱟ ᱴᱷᱤᱠ ᱥᱟᱺᱦᱤᱡ ᱵᱟᱭ ᱮᱢᱟᱞᱮ ᱠᱟᱱᱟᱭ? ᱢᱮᱱ ᱫᱚ ᱪᱚᱲᱟᱜ ᱵᱟᱠᱷᱨᱟ ᱢᱟ ᱯᱩᱭᱥᱟᱹᱭ ᱮᱢᱚᱜ ᱠᱟᱱ ᱜᱮᱭᱟ, ᱢᱮᱱᱠᱷᱟᱱ ᱤᱱᱟᱹ ᱯᱩᱭᱥᱟᱹ ᱛᱮᱫᱚ ᱪᱮᱫ ᱦᱚᱸ ᱵᱟᱭ ᱦᱩᱭᱩᱜ ᱠᱟᱱᱟ᱾ ᱱᱚᱜᱼᱚᱭ ᱡᱮ ᱟᱵᱚ ᱡᱮ ᱮᱴᱟᱜ ᱥᱴᱮᱴ ᱨᱮ ᱢᱟᱥᱴᱩᱨ ᱠᱚ ᱡᱟᱦᱟᱸ ᱛᱤᱱᱟᱹᱜ ᱯᱩᱭᱥᱟᱹ ᱠᱚ ᱧᱟᱢᱮᱜᱼᱟ, ᱥᱮᱱᱴᱨᱟᱞᱟᱜ ᱯᱮᱱᱥᱚᱱ ᱡᱟᱦᱟᱸ ᱛᱤᱱᱟᱹᱜ ᱢᱮᱱᱟᱜ ᱟᱠᱟᱜᱼᱟ, ᱚᱱᱟ ᱡᱤᱱᱤᱥ ᱟᱞᱮ ᱴᱷᱮᱡ ᱫᱚ ᱵᱟᱹᱱᱩᱜᱼᱟ᱾ ᱜᱨᱮᱰ ᱯᱮ ᱡᱟᱦᱟᱸ ᱟᱵᱚ ᱫᱤᱥᱚᱢ ᱨᱮ 4200 ᱠᱟᱛᱮ ᱠᱚ ᱧᱟᱢᱮᱜᱼᱟ, ᱟᱵᱚᱨᱤᱱ ᱫᱚᱠᱚ ᱧᱟᱢᱮᱜᱼᱟ 2200 ᱠᱟᱛᱮ᱾ ᱢᱟᱱᱮ ᱛᱤᱱᱟᱹᱜ ᱠᱚᱢ᱾ ᱟᱨ ᱨᱮᱜᱩᱞᱟᱨ ᱨᱮᱱᱟᱜ ᱠᱟᱛᱷᱟ ᱢᱟ ᱦᱤᱲᱤᱧ ᱠᱟᱜ ᱵᱤᱱ, ᱨᱮᱜᱩᱞᱟᱨ ᱫᱚᱵᱤᱱ ᱵᱩᱡᱷᱟᱹᱣᱮᱜᱼᱟ ᱥᱮ ᱵᱟᱝᱟ? ᱢᱤᱢᱤᱫᱴᱟᱝ ᱫᱚ ᱯᱟᱨᱴ ᱴᱟᱭᱤᱢ ᱞᱮᱠᱟ ᱦᱮᱱᱟᱜ ᱞᱮᱭᱟ ᱦᱟᱸᱜ, ᱠᱚᱱᱴᱨᱟᱠᱪᱩᱣᱟᱞ, ᱟᱨ ᱢᱤᱢᱤᱫᱴᱟᱝ ᱫᱚᱠᱚ ᱨᱮᱜᱩᱞᱟᱨ ᱠᱟᱱᱟ᱾ ᱟᱞᱮ ᱠᱚᱫᱚ ᱟᱹᱣᱨᱤ ᱞᱮ ᱨᱮᱜᱩᱞᱟᱨ᱾ ᱮ ᱵᱟᱹᱵᱩ᱾ ᱨᱮᱜᱩᱞᱟᱨᱚᱜ ᱟᱢ, ᱛᱚᱵᱮ ᱛᱚ ᱯᱩᱭᱥᱟᱹ ᱫᱚᱢ ᱧᱟᱢᱟ ᱵᱷᱟᱹᱜᱤ᱾ ᱚᱸᱰᱮ ᱟᱞᱮ ᱟᱹᱛᱩ ᱨᱮᱠᱚ ᱜᱟᱞᱢᱟᱨᱟᱣ ᱵᱟᱲᱟᱭ ᱛᱟᱦᱮᱸᱫ, ᱢᱮᱱᱟ ᱠᱚ ᱱᱚᱣᱟ ᱚᱱᱮ ᱪᱮᱫ ᱠᱚᱱᱴᱨᱟᱠᱴᱚᱨ ᱥᱮ ᱠᱚᱱᱴᱨᱟᱠᱴᱚᱨ᱾ ᱦᱳᱭ, ᱚᱱᱟ ᱜᱮ, ᱚᱱᱟ ᱵᱮᱵᱚᱥᱛᱷᱟ ᱢᱟᱠᱚ ᱩᱴᱷᱟᱹᱣ ᱠᱮᱫ ᱫᱚ᱾ ᱩᱴᱷᱟᱹᱣ ᱠᱮᱜᱼᱟ ᱠᱚ, ᱩᱴᱷᱟᱹᱣ ᱠᱮᱜᱼᱟ ᱠᱚ, ᱢᱮᱱᱠᱷᱟᱱ ᱱᱤᱛᱚᱜ ᱫᱷᱟᱹᱵᱤᱡ ᱚᱱᱟ ᱫᱚ ᱦᱮᱸ ᱦᱩᱸ ᱜᱮ᱾ ᱢᱟᱲᱟᱝ ᱫᱷᱟᱣ ᱠᱚ ᱞᱟᱹᱭ ᱠᱮᱜᱼᱟ, ᱦᱚᱸ ᱦᱩᱭᱱᱟ, ᱡᱚᱛᱚ ᱪᱟᱞᱟᱜ ᱯᱮ, ᱜᱨᱮᱰ ᱯᱮ ᱠᱚᱞᱮ ᱵᱚᱲᱦᱟᱣ ᱛᱟᱯᱮᱭᱟ, ᱠᱚᱱᱴᱨᱟᱠᱪᱩᱣᱟᱞ ᱠᱚᱞᱮ ᱩᱴᱷᱟᱹᱣ ᱠᱮᱜᱼᱟ, ᱡᱚᱛᱚ ᱱᱤᱛᱚᱜ ᱫᱚ ᱯᱩᱭᱥᱟᱹ ᱯᱮ ᱧᱟᱢᱟ ᱴᱷᱤᱠ ᱥᱟᱺᱦᱤᱡ᱾ ᱢᱮᱱᱠᱷᱟᱱ ᱩᱠᱩᱨ ᱱᱤᱛᱚᱜ ᱫᱷᱟᱹᱵᱤᱡ, ᱱᱤᱛᱚᱜ ᱫᱷᱟᱹᱵᱤᱡ ᱪᱮᱫ? ᱦᱚᱞᱟ ᱜᱮ ᱤᱧ ᱢᱟᱢᱩᱧ ᱠᱚᱭ ᱠᱟᱫᱮᱭᱟ 10,000 ᱴᱟᱠᱟ ᱵᱷᱟᱸᱰᱟᱱ ᱵᱟᱠᱷᱨᱟ᱾ ᱤᱧ ᱵᱟᱵᱟ ᱞᱮ ᱵᱷᱟᱸᱰᱟᱱᱮ ᱞᱟᱹᱜᱤᱫ᱾ ᱢᱟᱱᱮ ᱟᱞᱮ ᱞᱮ ᱩᱫᱷᱟᱹᱨᱮᱜᱼᱟ, ᱢᱟᱥᱴᱩᱨ ᱪᱟᱹᱠᱨᱤ ᱦᱚᱲ, ᱢᱟᱥᱴᱩᱨ ᱪᱟᱹᱠᱨᱤ ᱠᱟᱛᱮ ᱞᱟᱡᱟᱣ ᱵᱩᱡᱷᱟᱹᱜ ᱠᱟᱱᱟ, ᱩᱫᱷᱟᱹᱨᱮᱫ ᱠᱚᱣᱟᱞᱮ᱾ ᱟᱨ ᱱᱚᱣᱟ ᱠᱟᱹᱢᱤ ᱵᱚᱫᱚᱞ ᱛᱮ ᱟᱨᱦᱚᱸ ᱟᱯᱮ ᱠᱚᱫᱚ ᱵᱷᱟᱹᱜᱤ ᱜᱮ, ᱢᱤᱫᱴᱟᱝ ᱠᱟᱛᱷᱟᱧ ᱞᱟᱹᱭᱟ᱾ ᱟᱹᱵᱤᱱ ᱪᱮᱫ ᱵᱤᱱ ᱠᱟᱹᱢᱤᱭᱮᱫᱼᱟ? ᱚᱱᱠᱟ ᱫᱚ ᱱᱤᱛᱚᱜ ᱟᱹᱞᱤᱧ ᱦᱟᱲᱟᱢ ᱦᱚᱲ ᱫᱚ ᱟᱫᱚ ᱪᱮᱫ ᱞᱤᱧ ᱠᱟᱹᱢᱤᱭᱟ? ᱱᱤᱭᱟᱹ ᱢᱟᱲᱟᱝ ᱨᱮ ᱪᱮᱫ, ᱪᱤᱞᱤ ᱢᱤᱥᱛᱨᱤ ᱠᱚᱵᱤᱱ ᱛᱟᱦᱮᱸ? ᱱᱤᱭᱟᱹ ᱢᱟᱲᱟᱝ ᱨᱮ ᱩᱱᱠᱩ ᱢᱤᱥᱛᱨᱤ ᱠᱚᱢᱟ ᱵᱟᱝᱟ, ᱟᱵᱚ ᱢᱟ ᱱᱚᱜᱼᱚᱭ ᱚᱢᱚᱨᱫᱟ ᱵᱟᱡᱟᱨ᱾ ᱚᱢᱚᱨᱫᱟ ᱵᱟᱡᱟᱨ᱾ ᱛᱤᱱᱟᱹᱜ ᱠᱟᱛᱮ ᱢᱚᱡᱩᱨᱤ ᱯᱮ ᱧᱟᱢᱟ? ᱮ ᱵᱟᱹᱵᱩ, ᱟᱞᱮ ᱥᱚᱢᱚᱭ ᱫᱚ ᱰᱷᱮᱨ ᱜᱮᱞᱮ ᱧᱟᱢᱮᱫ ᱛᱟᱦᱮᱸᱫ᱾ ᱟᱯᱮ ᱥᱚᱢᱚᱭ? ᱦᱳᱭ᱾ ᱟᱯᱮ ᱥᱚᱢᱚᱭ ᱱᱤᱦᱟᱹᱛ 250 ᱜᱟᱱ ᱛᱟᱦᱮᱸ ᱠᱟᱱᱟ᱾ ᱦᱳᱭ, ᱦᱳᱭ, ᱦᱮᱸ? ᱦᱳᱭ᱾ ᱱᱤᱛᱚᱜ ᱢᱟ ᱚᱱᱟ 300, 400 ᱫᱷᱟᱹᱵᱤᱡ ᱨᱟᱠᱟᱵ ᱮᱱ ᱜᱮᱭᱟ ᱚᱢᱚᱨᱫᱟ ᱠᱟᱹᱢᱤ ᱦᱚᱸ᱾ ᱵᱩᱡᱷᱟᱹᱣ? ᱛᱚᱵᱮ ᱤᱧ ᱡᱩᱫᱤ ᱚᱢᱚᱨᱫᱟ ᱜᱤᱧ ᱪᱟᱞᱟᱣ ᱠᱚᱜᱼᱟ, ᱛᱚᱵᱮ 400 ᱢᱩᱡᱽᱨᱤᱧ ᱧᱟᱢ ᱠᱮᱭᱟ, ᱢᱮᱱᱫᱚ ᱯᱷᱮᱢᱤᱞᱤ ᱠᱚ ᱪᱚᱲᱟᱣ ᱠᱟᱛᱮ ᱟᱹᱰᱤ ᱨᱟᱹᱥᱠᱟᱹ ᱨᱤᱧ ᱛᱟᱦᱮᱸ ᱠᱚᱜᱼᱟ᱾ ᱢᱮᱱᱠᱷᱟᱱ ᱢᱟᱥᱴᱩᱨ ᱪᱟᱹᱠᱨᱤ ᱠᱟᱛᱮ ᱴᱮᱱᱥᱚᱱᱤᱧ ᱵᱩᱡᱷᱟᱹᱣᱮᱫᱼᱟ᱾ ᱱᱤᱛ ᱫᱷᱟᱹᱵᱤᱡ ᱡᱟᱦᱟᱸ ᱛᱤᱱᱟᱹᱜ ᱞᱮ ᱠᱟᱹᱢᱤᱭᱮᱫᱼᱟ, ᱚᱱᱟ ᱨᱮᱱᱟᱜ ᱢᱩᱡᱽᱨᱤ ᱵᱟᱞᱮ ᱧᱟᱢ ᱫᱟᱲᱮᱭᱟᱜ ᱠᱟᱱᱟ᱾ ᱟᱞᱮ ᱫᱩᱠ ᱞᱮ ᱵᱩᱡᱷᱟᱹᱣᱮᱫᱼᱟ, ᱜᱤᱫᱽᱨᱟᱹ ᱠᱚ ᱢᱩᱨᱩᱠᱚᱜ ᱠᱟᱱᱟ, ᱟᱞᱮ ᱪᱷᱩᱴᱤ ᱞᱮ ᱦᱟᱛᱟᱣ ᱠᱟᱜᱼᱟ᱾ ᱢᱮᱱᱠᱷᱟᱱ ᱥᱚᱨᱠᱟᱨ ᱦᱚᱸ ᱟᱸᱡᱚᱢ ᱞᱟᱹᱠᱛᱤ, ᱜᱤᱫᱽᱨᱟᱹ ᱠᱚ ᱢᱩᱨᱩᱠᱚᱜ ᱠᱟᱱᱟ, ᱵᱟᱝᱟ ᱢᱟᱥᱴᱩᱨ ᱛᱟᱦᱮᱱ ᱯᱮ, ᱯᱟᱲᱦᱟᱣ ᱠᱚᱯᱮ, ᱟᱯᱮ ᱡᱟᱦᱟᱸ ᱠᱚᱯᱮ ᱫᱚᱨᱠᱟᱨᱚᱜ ᱠᱟᱱᱟ ᱚᱱᱟ ᱠᱚᱫᱚᱞᱮ ᱮᱢᱟ ᱯᱮᱭᱟ᱾ ᱟᱫᱚ ᱮᱴᱟᱜ ᱨᱤᱱ ᱠᱚ ᱧᱟᱢᱮᱜᱼᱟ, ᱟᱵᱚ ᱪᱮᱫᱟᱜ ᱵᱟᱵᱚᱱ ᱧᱟᱢᱮᱜᱼᱟ? ᱟᱞᱮ ᱢᱟ ᱵᱟᱭ ᱮᱢᱟ ᱞᱮ ᱠᱟᱱ ᱫᱚ ᱥᱚᱨᱠᱟᱨ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮᱦᱮᱧ ᱫᱚ ᱪᱷᱩᱴᱤ ᱢᱟᱱᱮ ᱪᱟᱞᱟᱣ ᱪᱟᱵᱟ ᱟᱠᱟᱱ ᱛᱟᱞᱮᱭᱟ ᱠᱚ, ᱵᱩᱡᱷᱟᱹᱣ, ᱥᱴᱨᱟᱭᱤᱠ ᱮᱜᱼᱟ ᱠᱚ᱾ ᱟᱨ ᱤᱧ ᱫᱚ ᱰᱟᱹᱝᱨᱤ ᱜᱩᱯᱤ ᱥᱮᱱᱤᱧ ᱦᱮᱡ ᱟᱠᱟᱱᱟ᱾ ᱟᱫᱚ ᱵᱚᱥ ᱵᱷᱟᱲᱟ ᱦᱚᱸ ᱵᱟᱹᱱᱩᱜᱼᱟ, ᱵᱷᱩᱵᱮᱱᱥᱚᱨ ᱠᱚ ᱦᱚᱦᱚᱣᱟᱫᱤᱧ ᱛᱟᱦᱮᱸᱜᱼᱟ᱾ ᱵᱚᱥ ᱵᱷᱟᱲᱟ ᱛᱟᱦᱮᱱᱟ ᱛᱚᱵᱮ ᱥᱴᱨᱟᱭᱤᱠ ᱮᱢ ᱪᱟᱞᱟᱜᱼᱟ᱾ ᱟᱫᱚ ᱟᱞᱮᱨᱮᱱ ᱥᱚᱝᱜᱷᱚ ᱵᱟᱞᱟ ᱠᱚ ᱞᱟᱹᱭ ᱠᱮᱫᱼᱟ, ᱥᱴᱨᱟᱭᱤᱠ ᱠᱟᱜᱼᱟ ᱵᱚᱱ ᱢᱮᱱᱫᱚ ᱥᱠᱩᱞ ᱫᱚ ᱵᱚᱱᱫ ᱛᱟᱦᱮᱱᱟ᱾ ᱟᱨ ᱚᱠᱚᱭ ᱠᱚᱯᱮ ᱫᱟᱲᱮᱭᱟᱜ ᱠᱟᱱᱟ ᱦᱤᱡᱩᱜ ᱛᱟᱵᱚᱱ ᱯᱮ ᱵᱷᱩᱵᱮᱱᱥᱚᱨ ᱵᱟᱡᱟᱨ, ᱱᱚᱰᱮ ᱵᱟᱡᱟᱨ ᱨᱮ ᱱᱚᱵᱤᱱ ᱚᱯᱷᱤᱥ ᱵᱚᱱ ᱜᱷᱮᱨᱟᱣᱟ, ᱱᱚᱰᱮ ᱫᱟᱹᱵᱤ ᱵᱚᱱ ᱞᱟᱹᱭ ᱟᱠᱚᱣᱟ᱾ ᱟᱫᱚ ᱤᱧ ᱫᱚ ᱯᱩᱭᱥᱟᱹ ᱵᱟᱹᱱᱩᱜ ᱛᱮ ᱵᱟᱹᱧ ᱥᱮᱴᱮᱨ ᱫᱟᱲᱮ ᱠᱟᱣᱟ, ᱟᱫᱚ ᱩᱫᱷᱟᱹᱨ ᱫᱷᱟᱨ ᱛᱤᱧ ᱪᱟᱞᱟᱜ ᱠᱟᱱᱟ, ᱪᱤᱠᱟᱹᱢ ᱪᱟᱞᱟᱜᱼᱟ ᱚᱱᱛᱮ? ᱠᱟᱛᱷᱟ ᱫᱚ ᱱᱚᱣᱟ᱾ ᱵᱩᱡᱷᱟᱹᱣ ᱥᱮ ᱢᱟᱨᱟᱝ ᱵᱟ, ᱢᱟᱱᱮ ᱫᱩᱠ ᱵᱩᱡᱷᱟᱹᱜᱼᱟ ᱱᱚᱣᱟ, ᱢᱟᱱᱮ ᱦᱚᱲ ᱥᱟᱢᱟᱝ ᱨᱮᱠᱚ ᱥᱟᱨ ᱥᱟᱨ ᱟᱞᱮ, ᱚᱱᱟ ᱫᱚ ᱠᱩᱥᱤ ᱜᱮᱞᱮ ᱵᱩᱡᱷᱟᱹᱣᱟ᱾ ᱢᱮᱱᱠᱷᱟᱱ ᱚᱱᱟ ᱥᱟᱨ ᱥᱟᱨ ᱞᱟᱹᱭ ᱛᱟᱭᱚᱢ ᱡᱮ ᱚᱱᱮ ᱡᱮ ᱮᱴᱠᱮᱴᱚᱬᱮ ᱠᱚ ᱡᱟᱦᱟᱸ ᱛᱤᱱ ᱠᱚᱨᱮ ᱨᱩᱣᱟᱹ ᱦᱟᱹᱥᱩᱜ ᱠᱚ ᱵᱮᱢᱟᱨ ᱠᱚᱨᱮᱢ ᱯᱟᱲᱟᱜᱼᱟ, ᱟᱯᱱᱟᱨ ᱡᱚᱠᱷᱚᱱ ᱦᱚᱥᱯᱤᱴᱟᱞ ᱠᱚᱢ ᱥᱮᱴᱮᱨᱚᱜᱼᱟ, ᱯᱩᱭᱥᱟᱹ ᱜᱮ ᱵᱟᱝ ᱛᱟᱦᱮᱸ ᱠᱚᱜ ᱛᱟᱢᱟ, ᱩᱱ ᱡᱚᱠᱷᱚᱱ ᱟᱹᱰᱤ ᱫᱩᱠ ᱵᱩᱡᱷᱟᱹᱜᱼᱟ᱾ ᱱᱟᱛᱮ ᱢᱟ ᱯᱮ ᱡᱚᱦᱟᱨ ᱟᱞᱮ ᱠᱟᱱᱟ, ᱴᱷᱤᱠ ᱜᱮᱭᱟ, ᱢᱮᱱᱠᱷᱟᱱ ᱤᱡᱽᱡᱚᱛ ᱫᱚᱯᱮ ᱮᱢᱟᱜ ᱞᱮᱭᱟ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱯᱩᱭᱥᱟᱹ ᱦᱚᱸ ᱡᱩᱫᱤ ᱤᱡᱽᱡᱚᱛ ᱞᱮᱠᱟ ᱜᱮᱯᱮ ᱮᱢ ᱠᱮᱞᱮᱭᱟ ᱢᱮᱱᱫᱚ ᱫᱚᱨᱢᱟ ᱠᱚ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱹᱰᱤ ᱫᱩᱠ ᱢᱟᱨᱟᱝ ᱵᱟ, ᱪᱮᱫ ᱤᱧ ᱞᱟᱹᱭᱟ ᱢᱟᱥᱮ᱾ ᱟᱪᱪᱷᱟ, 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 ᱤᱧ ᱵᱩᱡᱷᱟᱹᱣ ᱠᱮᱜᱼᱟᱹᱧ᱾ ᱛᱚᱵᱮ ᱟᱵᱚ ᱩᱰᱤᱥᱟ ᱥᱚᱨᱠᱟᱨ ᱜᱮ ᱱᱚᱝᱠᱟ ᱠᱟᱱᱟ᱾ ᱩᱰᱤᱥᱟ ᱥᱚᱨᱠᱟᱨ ᱜᱮ ᱱᱚᱝᱠᱟ ᱠᱟᱱᱟ, ᱪᱮᱫ ᱵᱤᱱ ᱞᱟᱹᱭᱟ ᱢᱟᱥᱮ, ᱟᱹᱰᱤ ᱫᱩᱠ ᱞᱤᱧ ᱵᱩᱡᱷᱟᱹᱣ ᱪᱟᱵᱟ ᱠᱮᱜᱼᱟ, ᱵᱩᱡᱷᱟᱹᱣ ᱥᱮ᱾ ᱟᱪᱪᱷᱟ᱾ ᱟᱨ ᱮᱴᱟᱜ ᱠᱚᱨᱮᱱ ᱫᱚ ᱟᱹᱰᱤ ᱵᱷᱟᱹᱜᱤ ᱨᱮ ᱢᱮᱱᱟᱜ ᱠᱚᱣᱟ᱾ ᱦᱳᱭ, ᱤᱧᱤᱧ ᱴᱷᱤᱠᱟᱹ ᱠᱮᱜᱼᱟ, ᱤᱧᱤᱧ ᱴᱷᱤᱠᱟᱹ ᱠᱮᱜᱼᱟ, ᱟᱯᱮ ᱢᱟᱥᱴᱟᱨ ᱠᱟᱛᱮ ᱡᱟᱦᱟᱸ ᱛᱤᱱᱟᱹᱜ ᱯᱮ ᱯᱩᱭᱥᱟᱹ ᱯᱮ ᱤᱱᱠᱚᱢᱮᱜᱼᱟ, ᱦᱮᱸ᱾ ᱚᱱᱟ ᱠᱷᱚᱱᱟᱜ ᱵᱟᱹᱲᱛᱤ ᱫᱚ ᱱᱩᱠᱩ ᱚᱠᱚᱭ ᱫᱤᱱ ᱢᱚᱡᱩᱨᱤᱭᱟᱹ, ᱢᱟᱱᱮ ᱫᱤᱱ ᱠᱚ ᱠᱟᱹᱢᱤᱭᱮᱜᱼᱟ, ᱩᱱᱠᱩ ᱜᱮ ᱵᱟᱹᱲᱛᱤ ᱠᱚ ᱨᱳᱡᱽᱜᱟᱨᱮᱜᱼᱟ᱾ ᱡᱤᱞ ᱫᱟᱠᱟ ᱥᱟᱞᱟᱜ ᱯᱟᱞᱮ 7 ᱫᱤᱱ ᱨᱮ ᱯᱮ ᱫᱷᱟᱣ ᱜᱟᱱ ᱠᱚ ᱡᱚᱢᱮᱜᱼᱟ᱾ ᱟᱞᱮ ᱢᱚ 3 ᱪᱟᱸᱫᱚ ᱦᱩᱭᱱᱟ ᱡᱤᱞ ᱜᱮ ᱟᱹᱣᱨᱤ ᱧᱟᱢ᱾ ᱟᱪᱪᱷᱟ, ᱟᱪᱪᱷᱟ, ᱟᱪᱪᱷᱟ᱾ ᱟᱹᱰᱤ ᱫᱩᱠ, ᱟᱹᱰᱤ ᱫᱩᱠ ᱢᱟᱨᱟᱝ ᱵᱟ ᱡᱟᱦᱟᱱᱟᱜ ᱜᱮ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱚᱱᱮ ᱚᱱᱠᱟ, ᱚᱱᱮ ᱠᱟᱛᱷᱟ ᱠᱚᱢᱟ ᱯᱮ ᱫᱟᱹᱵᱤᱭᱮᱜᱼᱟ ᱯᱮ ᱱᱚᱰᱮ᱾ ᱦᱳᱭ, ᱦᱳᱭ, ᱦᱳᱭ᱾ ᱦᱳᱭ, ᱟᱫᱚ ᱚᱱᱟ ᱠᱚᱭ ᱟᱸᱡᱚᱢᱮᱜᱼᱟ ᱥᱮ ᱵᱟᱝᱟ, ᱟᱯᱮ ᱦᱚᱸ ᱚᱱᱟ ᱠᱚ ᱧᱮᱞ ᱯᱮ, ᱟᱨ ᱱᱩᱠᱩ ᱵᱟᱝᱠᱷᱟᱱ ᱱᱩᱠᱩ ᱜᱤᱫᱽᱨᱟᱹ ᱠᱚ ᱢᱩᱨᱩᱠ ᱪᱟᱵᱟ ᱩᱛᱟᱹᱨᱚᱜᱼᱟ᱾ ᱟᱞᱚᱵᱤᱱ ᱞᱟᱹᱭᱟ ᱢᱟᱨᱟᱝ ᱵᱟ, ᱚᱱᱟ ᱢᱟ ᱦᱟᱸᱜ ᱞᱮ ᱵᱩᱡᱷᱟᱹᱣᱮᱜᱼᱟ, ᱴᱷᱤᱠ ᱜᱮᱭᱟ᱾ ᱟᱫᱚ ᱥᱚᱨᱠᱟᱨ ᱜᱮ ᱦᱟᱸᱜ ᱟᱫᱚᱭ ᱟᱸᱡᱚᱢ, ᱟᱫᱚ ᱢᱩᱨᱩᱠᱚᱜ ᱠᱷᱟᱱ ᱠᱚ ᱥᱚᱨᱠᱟᱨ ᱠᱷᱟᱹᱛᱤᱨ ᱠᱚ ᱢᱩᱨᱩᱠᱚᱜᱼᱟ, ᱤᱧ ᱫᱚ ᱢᱟᱨᱟᱝ ᱵᱟ ᱟᱞᱚᱯᱮ ᱫᱳᱥᱟ᱾ ᱟᱪᱪᱷᱟ, ᱟᱪᱪᱷᱟ᱾ ᱡᱩᱫᱤ ᱠᱚ ᱢᱩᱨᱩᱠᱚᱜᱼᱟ ᱥᱚᱨᱠᱟᱨ ᱠᱷᱟᱹᱛᱤᱨ ᱜᱮ, ᱵᱩᱡᱷᱟᱹᱣ ᱥᱮ? ᱩᱱᱤ ᱡᱩᱫᱤ ᱫᱟᱹᱵᱤ ᱟᱸᱡᱚᱢ ᱠᱮᱜᱼᱟᱭ ᱵᱮᱥ ᱠᱟᱛᱷᱟ, ᱡᱩᱫᱤ ᱵᱟᱭ ᱟᱸᱡᱚᱢᱮᱜᱼᱟ, ᱟᱞᱮ ᱟᱨᱦᱚᱸ ᱱᱚᱜᱼᱚ ᱱᱚᱝᱠᱟ ᱰᱟᱹᱝᱨᱤ ᱜᱩᱯᱤ ᱞᱮ ᱦᱤᱡᱩᱜᱼᱟ᱾ ᱚ ᱦᱚᱸ᱾ ᱢᱮᱱᱫᱚ ᱥᱚᱨᱠᱟᱨ ᱜᱮ ᱫᱳᱥᱮ ᱯᱮ, ᱥᱚᱨᱠᱟᱨ ᱜᱮᱞᱮ ᱫᱳᱥᱮᱭᱟ᱾ ᱥᱚᱨᱠᱟᱨ ᱜᱮ᱾ ᱦᱚᱸ, ᱴᱷᱤᱠ ᱜᱮᱭᱟ, ᱢᱟ ᱛᱚᱵᱮ ᱴᱷᱤᱠ ᱜᱮᱭᱟ, ᱵᱟᱹᱵᱩ, ᱴᱷᱤᱠ ᱜᱮᱭᱟ᱾ ᱦᱚᱸ᱾ ᱦᱚᱸ᱾ ᱦᱩᱨᱵᱮ, ᱱᱩᱭ ᱯᱮᱴᱟ ᱚᱠᱟ ᱥᱮᱱᱮ ᱥᱮᱱᱚᱜ ᱠᱟᱱᱟ?